ᱡᱚᱦᱟᱨ ᱜᱮ ᱜᱟᱛᱮ ᱠᱚ, ᱥᱟᱫᱷᱩ ᱢᱟᱨᱟᱱᱰᱤ ᱢᱤᱫᱴᱮᱱ ᱚᱱᱠᱟᱱᱟᱜ ᱧᱩᱛᱩᱢ ᱡᱟᱦᱟᱸ ᱫᱚ ᱦᱟᱨᱮᱠ ᱥᱟᱱᱛᱷᱟᱞᱤ ᱚᱰᱤᱭᱮᱱᱥ ᱯᱮ ᱵᱟᱲᱟᱭ ᱛᱟᱵᱚᱱ ᱜᱮᱭᱟ᱾ ᱥᱟᱫᱷᱩ ᱢᱟᱨᱟᱱᱰᱤ ᱫᱚ ᱢᱤᱫᱴᱮᱱ ᱟᱹᱰᱤ ᱡᱚᱵᱚᱨᱡᱚᱥᱛ ᱯᱷᱩᱴᱵᱚᱞ ᱯᱞᱮᱭᱟᱨ ᱠᱟᱱᱟᱭ᱾ ᱩᱱᱤᱭᱟᱜ ᱢᱮᱪ, ᱩᱱᱤᱭᱟᱜ ᱠᱷᱮᱞ ᱡᱟᱦᱟᱸ ᱨᱮᱜᱮ ᱦᱩᱭᱩᱜᱼᱟ, ᱥᱟᱱᱛᱷᱟᱞᱤ ᱚᱰᱤᱭᱮᱱᱥ ᱚᱸᱰᱮ ᱵᱮᱥᱟᱵᱨᱤ ᱛᱮᱠᱚ ᱤᱱᱛᱮᱡᱟᱨᱮᱭᱟ ᱠᱤ ᱩᱱᱤ ᱛᱤᱨᱮ ᱩᱱᱤᱭᱟᱜ ᱮᱱᱴᱨᱤ ᱦᱩᱭᱩᱜᱼᱟ ᱟᱨ ᱩᱱᱤᱭᱟᱜ ᱠᱷᱮᱞ ᱛᱤᱨᱮᱵᱚᱱ ᱧᱮᱞ ᱧᱟᱢᱟ᱾ ᱪᱮᱫᱟᱜ ᱥᱮ ᱜᱟᱛᱮ ᱠᱚ, ᱩᱱᱤᱭᱟᱜ ᱡᱟᱦᱟᱸ ᱯᱟᱨᱯᱷᱚᱨᱢᱮᱱᱥ, ᱴᱮᱞᱮᱱᱴ, ᱦᱟᱨᱮᱠ ᱪᱤᱡᱽ ᱜᱮ ᱵᱚᱦᱚᱛ ᱫᱷᱟᱢᱟᱠᱮᱫᱟᱨ ᱢᱮᱱᱟᱜ ᱛᱟᱭᱟ, ᱩᱱᱤᱭᱟᱜ ᱥᱠᱤᱞ ᱵᱚᱦᱚᱛ ᱫᱷᱟᱢᱟᱠᱮᱫᱟᱨ ᱢᱮᱱᱟᱜ ᱛᱟᱭᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ ᱟᱨ ᱯᱮ ᱧᱮᱞ ᱠᱟᱫᱮ ᱜᱮᱭᱟ ᱜᱨᱟᱣᱩᱱᱰ ᱨᱮ᱾ ᱦᱟᱢᱮᱥᱟ ᱜᱨᱟᱣᱩᱱᱰ ᱨᱮ ᱦᱚᱲᱟᱜ ᱢᱮᱫ 10 ᱱᱚᱢᱵᱚᱨ ᱡᱟᱨᱥᱤ ᱯᱟᱨ ᱴᱤᱠᱟ ᱦᱩᱣᱟ ᱛᱟᱦᱮᱱ ᱠᱟᱱᱟ ᱠᱤ ᱩᱱᱤ ᱚᱠᱟ ᱥᱮᱫ ᱮ ᱪᱟᱞᱟᱜ ᱠᱟᱱᱟ ᱟᱨ ᱪᱮᱫ ᱞᱮᱠᱟ ᱩᱱᱤᱭᱟᱜ ᱠᱷᱮᱞ ᱢᱮᱱᱟᱜᱼᱟ᱾ ᱦᱟᱨᱮᱠ ᱦᱚᱲ ᱱᱚᱣᱟ ᱪᱤᱡᱽ ᱧᱮᱞ ᱞᱟᱹᱜᱤᱫ ᱵᱮᱛᱟᱵ ᱠᱚ ᱛᱟᱦᱮᱱ ᱠᱟᱱᱟ᱾ ᱜᱟᱛᱮ ᱠᱚ, ᱠᱩᱪ ᱫᱤᱱ ᱠᱷᱚᱱ ᱵᱚᱱ ᱧᱮᱞᱮ ᱠᱟᱱᱟ ᱥᱟᱫᱷᱩ ᱢᱟᱨᱟᱱᱰᱤ 2024 ᱨᱮ ᱢᱤᱫᱴᱮᱡ ᱟᱭᱟᱜ ᱠᱷᱩᱫᱟᱜ ᱮᱞᱵᱟᱢ ᱵᱷᱤᱰᱤᱭᱳ ᱵᱮᱱᱟᱣ ᱞᱮᱫᱟ ᱟᱨ ᱚᱱᱟᱨᱮ ᱦᱤᱨᱳᱭᱤᱱ ᱮ ᱫᱚᱦᱚ ᱞᱮᱫᱮᱭᱟ ᱢᱟᱥᱩᱢ ᱥᱤᱝ᱾ ᱟᱨ ᱚᱱᱟ ᱡᱟᱦᱟᱸ ᱜᱟᱱᱟ ᱨᱮᱱᱟᱜ ᱧᱩᱛᱩᱢ ᱛᱟᱦᱮᱸ ᱞᱮᱱᱟ ᱮ ᱥᱳᱱᱤᱭᱮ᱾ ᱟᱹᱰᱤ ᱡᱚᱵᱚᱨᱡᱚᱥᱛ ᱮᱞᱵᱟᱢ ᱵᱷᱤᱰᱤᱭᱳ ᱟᱨ ᱱᱤᱛ ᱦᱟᱹᱵᱤᱡ ᱛᱮ ᱞᱟᱜᱽᱵᱷᱟᱜᱽ 70 ᱞᱟᱠᱷ ᱦᱚᱲ ᱠᱚ ᱧᱮᱞ ᱪᱩᱠᱟᱹᱣ ᱟᱠᱟᱫᱼᱟ, ᱟᱯᱮ ᱡᱚᱛᱚ ᱦᱚᱲ ᱟᱜᱟᱨ ᱯᱮ ᱵᱟᱲᱟᱭ ᱠᱷᱟᱱ ᱫᱚ᱾ ᱜᱟᱛᱮ ᱠᱚ, ᱟᱨ ᱢᱤᱫᱴᱮᱡ ᱮᱱᱟᱣᱩᱱᱥᱢᱮᱱᱴ ᱦᱮᱡ ᱪᱩᱠᱟᱹᱣ ᱠᱟᱱᱟ ᱠᱤ ᱩᱱᱤ ᱫᱚ ᱟᱨ ᱢᱤᱫᱴᱮᱡ ᱮᱞᱵᱟᱢ ᱵᱷᱤᱰᱤᱭᱳ ᱵᱮᱱᱟᱣᱟ, ᱱᱮᱠᱥᱴ ᱮᱞᱵᱟᱢ ᱢᱚᱛᱞᱚᱵ ᱩᱱᱤᱭᱟᱜ ᱦᱩᱭᱩᱜᱼᱟ᱾ ᱜᱟᱛᱮ ᱠᱚ, ᱥᱟᱫᱷᱩ ᱢᱟᱨᱟᱱᱰᱤ ᱧᱩᱛᱩᱢ ᱛᱮ ᱥᱟᱱᱛᱷᱟᱞᱤ ᱤᱱᱰᱟᱥᱴᱨᱤ ᱨᱮᱫᱚ ᱟᱭᱢᱟ ᱜᱟᱱ ᱜᱟᱱᱟ ᱵᱮᱱᱟᱣ ᱪᱩᱠᱟᱹᱣ ᱠᱟᱱᱟ᱾ ᱩᱱᱤᱭᱟᱜ ᱡᱟᱦᱟᱸ ᱡᱟᱨᱥᱤ ᱱᱟᱢᱵᱟᱨ ᱢᱮᱱᱟᱜᱼᱟ, ᱚᱱᱟ ᱧᱩᱛᱩᱢ ᱛᱮᱫᱚ ᱟᱭᱢᱟ ᱜᱟᱱ ᱜᱟᱱᱟ ᱵᱮᱱᱟᱣ ᱪᱩᱠᱟᱹᱣ ᱠᱟᱱᱟ᱾ ᱩᱱᱤᱭᱟᱜ ᱥᱠᱤᱞ ᱠᱮ ᱵᱟᱨᱮ ᱛᱮᱫᱚ ᱟᱭᱢᱟ ᱜᱟᱱ ᱜᱟᱱᱟ ᱵᱮᱱᱟᱣ ᱪᱩᱠᱟᱹᱣ ᱠᱟᱱᱟ, ᱴᱮᱞᱮᱱᱴ ᱠᱮ ᱵᱟᱨᱮ ᱛᱮ ᱟᱭᱢᱟ ᱜᱟᱱ ᱜᱟᱱᱟ ᱵᱮᱱᱟᱣ ᱪᱩᱠᱟᱹᱣ ᱠᱟᱱᱟ᱾ ᱞᱮᱠᱤᱱ ᱩᱱᱤ ᱠᱷᱩᱫᱟᱜ ᱮᱞᱵᱟᱢ ᱫᱚ ᱱᱤᱛ ᱦᱟᱹᱵᱤᱡ ᱛᱮ ᱥᱤᱨᱯ ᱢᱤᱫᱴᱮᱡ ᱮᱞᱵᱟᱢ ᱵᱷᱤᱰᱤᱭᱳ ᱨᱮᱜᱮ ᱟᱡ ᱢᱮᱱᱟᱭᱟ ᱢᱟᱥᱩᱢ ᱥᱤᱝ ᱥᱟᱶᱛᱮ᱾ ᱟᱨ ᱢᱤᱫᱴᱮᱡ 2026 ᱨᱮ ᱜᱟᱛᱮ ᱠᱚ ᱢᱤᱫᱴᱮᱡ ᱟᱹᱰᱤ ᱱᱟᱯᱟᱭ ᱟᱨ ᱫᱷᱟᱢᱟᱠᱮᱫᱟᱨ ᱮᱞᱵᱟᱢ ᱵᱷᱤᱰᱤᱭᱳ ᱦᱤᱡᱩᱜ ᱛᱟᱭᱟ, ᱡᱟᱦᱟᱸ ᱨᱮᱫᱚ ᱩᱱᱤᱭᱟᱜ ᱟᱨ ᱢᱤᱫᱴᱮᱡ ᱫᱷᱟᱢᱟᱠᱮᱫᱟᱨ ᱡᱮᱞᱮᱠᱟ ᱯᱷᱩᱴᱵᱚᱞ ᱨᱮ ᱥᱠᱤᱞ ᱵᱚᱱ ᱧᱮᱞ ᱟᱠᱟᱫ ᱛᱟᱭᱟ, ᱚᱸᱰᱮ ᱦᱚᱸ ᱟᱵᱚ ᱱᱚᱝᱠᱟ ᱰᱟᱱᱥ ᱨᱮᱱᱟᱜ ᱥᱠᱤᱞ ᱱᱚᱣᱟ ᱮᱞᱵᱟᱢ ᱵᱷᱤᱰᱤᱭᱳ ᱨᱮᱵᱚᱱ ᱧᱮᱞ ᱫᱟᱲᱮᱭᱟᱛᱟᱭᱟ ᱜᱟᱛᱮ ᱠᱚ᱾ ᱟᱹᱰᱤ ᱢᱟᱨᱟᱝ ᱥᱟᱣᱟᱞ ᱠᱤ ᱱᱚᱣᱟ ᱮᱞᱵᱟᱢ ᱵᱷᱤᱰᱤᱭᱳ ᱛᱤᱥᱮ ᱨᱤᱞᱤᱡᱟ ᱟᱨ ᱱᱚᱣᱟ ᱨᱮ ᱦᱤᱨᱳᱭᱤᱱ ᱚᱠᱚᱭ ᱫᱚᱦᱚᱭᱮᱭᱟ? ᱜᱟᱛᱮ ᱠᱚ, ᱚᱠᱟᱴᱟᱜ ᱤᱭᱩᱴᱤᱭᱩᱵ ᱪᱮᱱᱮᱞ ᱨᱮ ᱦᱤᱡᱩᱜᱼᱟ, ᱡᱚᱛᱚᱣᱟᱜ ᱤᱱᱯᱷᱚᱨᱢᱮᱥᱚᱱ ᱵᱚᱱ ᱵᱟᱲᱟᱭᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱜᱟᱛᱮ ᱠᱚ, ᱦᱤᱨᱳᱭᱤᱱ ᱫᱚ ᱢᱤᱫᱴᱮᱡ ᱟᱹᱰᱤ ᱡᱚᱵᱚᱨᱡᱚᱥᱛ ᱦᱤᱨᱳᱭᱤᱱ ᱦᱟᱸᱜ ᱮ ᱛᱟᱦᱮᱱᱟ ᱩᱱᱤᱭᱟᱜ ᱮᱞᱵᱟᱢ ᱨᱮ᱾ ᱦᱟᱞᱟᱸᱠᱤ ᱱᱚᱣᱟ ᱫᱚ ᱵᱟᱭ ᱠᱞᱤᱭᱟᱨ ᱠᱟᱜ ᱠᱤ ᱚᱠᱚᱭᱴᱟᱜ ᱦᱤᱨᱳᱭᱤᱱ ᱮ ᱛᱟᱦᱮᱱᱟ, ᱞᱮᱠᱤᱱ ᱦᱤᱨᱳᱭᱤᱱ ᱫᱚ ᱟᱵᱚ ᱧᱮᱞ ᱞᱟᱭᱤᱠ ᱦᱤᱨᱳᱭᱤᱱ ᱜᱮ ᱦᱟᱸᱜ ᱮ ᱛᱟᱦᱮᱱᱟ ᱜᱟᱛᱮ ᱠᱚ᱾ ᱫᱚᱥᱟᱨ ᱠᱟᱛᱷᱟ, ᱩᱱᱤᱭᱟᱜ ᱡᱟᱦᱟᱸ ᱜᱟᱱᱟ ᱦᱮᱱᱟᱜᱼᱟ ᱚᱱᱟ ᱫᱚ ᱯᱩᱨᱟᱹ ᱨᱮᱠᱚᱨᱰᱤᱝ ᱠᱚᱢᱯᱞᱤᱴ ᱪᱩᱠᱟᱹᱣ ᱠᱟᱱᱟ ᱟᱨ ᱟᱭᱟᱜ ᱵᱞᱚᱜᱥ ᱵᱷᱤᱰᱤᱭᱳ ᱠᱮ ᱢᱟᱫᱷᱭᱚᱢ ᱛᱮ ᱟᱵᱚ ᱥᱟᱱᱛᱷᱟᱞᱤ ᱚᱰᱤᱭᱮᱱᱥ ᱱᱚᱣᱟᱭ ᱵᱟᱲᱟᱭ ᱦᱚᱪᱚᱭᱮᱫ ᱵᱚᱱᱟ ᱠᱤ ᱤᱧᱟᱹᱜ ᱡᱟᱦᱟᱸ ᱜᱟᱱᱟ ᱢᱮᱱᱟᱜᱼᱟ ᱚᱱᱟ ᱫᱚ ᱯᱷᱟᱭᱱᱟᱞᱤ ᱮᱠᱫᱚᱢ ᱠᱚᱢᱯᱞᱤᱴ ᱪᱩᱠᱟᱹᱣ ᱠᱟᱱᱟ, ᱵᱟᱥ ᱱᱤᱛᱚᱜ ᱫᱚ ᱥᱩᱴᱤᱝ ᱨᱮᱱᱟᱜ ᱥᱴᱟᱨᱴ ᱜᱮ ᱦᱩᱭᱩᱜᱼᱟ᱾ ᱜᱟᱛᱮ ᱠᱚ, ᱱᱤᱛᱚᱜ ᱚᱯᱷ ᱥᱤᱡᱚᱱ ᱮ ᱢᱮᱱ ᱮᱫᱟ᱾ ᱚᱯᱷ ᱥᱤᱡᱚᱱ ᱢᱚᱛᱞᱚᱵ ᱫᱚ ᱡᱮᱭᱥᱮ ᱠᱤ ᱯᱷᱩᱴᱵᱚᱞ ᱨᱮᱭᱟᱜ ᱥᱤᱡᱚᱱ ᱡᱟᱵ ᱚᱯᱷᱚᱜ ᱠᱟᱱᱟ, 1-2 ᱢᱟᱹᱦᱱᱟᱹ ᱫᱚ ᱚᱱᱠᱟ ᱛᱟᱦᱮᱱ ᱠᱟᱱ ᱜᱮᱭᱟ ᱠᱤ ᱯᱷᱩᱴᱵᱚᱞ ᱨᱮᱱᱟᱜ ᱡᱟᱦᱟᱸ ᱠᱷᱮᱞ ᱛᱟᱦᱮᱱ ᱠᱟᱱᱟ, ᱚᱱᱟ ᱫᱚ ᱞᱟᱜᱽᱵᱷᱟᱜᱽ ᱵᱚᱱᱫᱚᱜ ᱠᱟᱱᱟ᱾ ᱛᱚ ᱩᱱ ᱥᱚᱢᱚᱭ ᱨᱮᱜᱮ ᱱᱩᱭ ᱫᱚ ᱮᱞᱵᱟᱢ ᱵᱷᱤᱰᱤᱭᱳᱭ ᱥᱩᱴᱟ, ᱟᱨ ᱚᱱᱟ ᱮᱞᱵᱟᱢ ᱵᱷᱤᱰᱤᱭᱳ ᱟᱹᱰᱤ ᱡᱚᱵᱚᱨᱡᱚᱥᱛ ᱛᱟᱹᱨᱤᱠᱮ ᱛᱮ ᱥᱩᱴ ᱠᱟᱛᱮ, ᱮᱰᱤᱴ ᱠᱟᱛᱮ, ᱯᱷᱟᱭᱱᱟᱞᱤ ᱩᱱᱤᱭᱟᱜ ᱡᱟᱦᱟᱸ ᱮᱞᱵᱟᱢ ᱵᱷᱤᱰᱤᱭᱳ ᱦᱤᱡᱩᱜᱼᱟ ᱜᱟᱛᱮ ᱠᱚ, ᱟᱭᱟᱜ ᱤᱭᱩᱴᱤᱭᱩᱵ ᱪᱮᱱᱮᱞ ᱨᱮᱜᱮ ᱦᱤᱡᱩᱜᱼᱟ, ᱡᱮᱞᱮᱠᱟᱛᱮ ᱱᱤᱛ ᱫᱷᱟᱹᱵᱤᱡ ᱟᱵᱚ ᱴᱷᱮᱱ ᱤᱱᱯᱷᱚᱨᱢᱮᱥᱚᱱ ᱢᱮᱱᱟᱜᱼᱟ᱾ ᱛᱚ ᱱᱚᱣᱟ ᱡᱟᱦᱟᱸ ᱮᱞᱵᱟᱢ ᱛᱟᱦᱮᱱᱟ ᱦᱟᱸᱜ ᱜᱟᱛᱮ ᱠᱚ, ᱱᱚᱣᱟ ᱫᱚ ᱠᱩᱪ ᱟᱞᱟᱜᱽ ᱞᱮᱵᱮᱞ ᱨᱮᱱᱟᱜ ᱮᱞᱵᱟᱢ ᱛᱟᱦᱮᱱᱟ᱾ ᱟᱨ ᱱᱚᱣᱟ ᱨᱮ ᱠᱩᱪ ᱰᱮᱵᱷᱞᱚᱯᱢᱮᱱᱴ ᱵᱚᱦᱚᱛ ᱡᱟᱫᱟ ᱡᱟᱹᱨᱩᱨᱤ ᱢᱮᱱᱟᱜᱼᱟ᱾ ᱦᱟᱱᱟ ᱦᱚᱸ ᱮᱭᱥᱮ ᱮᱞᱵᱟᱢ ᱫᱚ ᱠᱚᱭ ᱢᱚᱛᱞᱚᱵ ᱮᱭᱥᱮ ᱫᱚ ᱵᱟᱝ ᱛᱟᱦᱮᱸ ᱞᱮᱱ ᱛᱟᱭᱟ, ᱯᱨᱚᱯᱷᱮᱥᱚᱱᱟᱞᱤ ᱛᱟᱦᱮᱸ ᱞᱮᱱ ᱛᱟᱭᱟ, ᱟᱵᱚᱣᱟᱜ ᱥᱟᱱᱛᱟᱲ ᱥᱚᱢᱟᱡᱽ ᱠᱷᱚᱱ ᱨᱤᱞᱮᱴᱮᱰ ᱛᱟᱦᱮᱸ ᱞᱮᱱᱟ᱾ ᱟᱨ ᱟᱹᱰᱤ ᱢᱚᱡᱽ ᱛᱟᱦᱮᱸ ᱞᱮᱱᱟ ᱜᱟᱛᱮ ᱠᱚ, ᱪᱮᱫᱟᱜ ᱥᱮ ᱚᱱᱟ ᱨᱮᱱ ᱰᱟᱭᱨᱮᱠᱴᱚᱨ ᱪᱷᱳᱴᱩ ᱞᱳᱦᱟᱨ ᱥᱟᱨ ᱮ ᱛᱟᱦᱮᱸ ᱞᱮᱱᱟ᱾ ᱛᱚ ᱩᱱᱤᱭᱟᱜ ᱰᱟᱭᱨᱮᱠᱥᱚᱱ ᱛᱮ ᱡᱟᱦᱟᱸ ᱛᱤᱱᱟᱹᱜ ᱜᱮ ᱜᱟᱱᱟ ᱵᱮᱱᱟᱣ ᱠᱟᱱᱟ, ᱡᱚᱛᱚ ᱜᱮ ᱮᱠᱫᱚᱢ ᱴᱚᱯ ᱞᱮᱵᱮᱞ ᱨᱮᱱᱟᱜ ᱜᱟᱱᱟ ᱜᱮ ᱵᱮᱱᱟᱜ ᱠᱟᱱᱟ᱾ ᱛᱚ ᱥᱟᱫᱷᱩ ᱢᱟᱨᱟᱱᱰᱤ ᱦᱚᱸ ᱟᱨ ᱡᱚᱛᱚ ᱦᱚᱲ ᱯᱮ ᱪᱤᱱᱦᱟᱹᱣᱮᱭᱟ, ᱚᱱᱟ ᱣᱟᱡᱟ ᱛᱮ ᱟᱪᱪᱷᱟ ᱠᱷᱟᱥᱟ ᱩᱱᱤ ᱦᱚᱸ ᱵᱷᱤᱭᱩᱡᱽ ᱯᱮ ᱮᱢᱟᱣᱟᱫᱮ ᱛᱟᱦᱮᱱᱟ᱾ ᱛᱚ ᱱᱚᱣᱟ ᱡᱟᱦᱟᱸ ᱵᱷᱤᱰᱤᱭᱳ ᱦᱤᱡᱩᱜ ᱠᱟᱱ ᱛᱟᱭᱟ, ᱱᱚᱣᱟ ᱨᱮᱦᱚᱸ ᱟᱹᱰᱤ ᱢᱚᱡᱽ ᱦᱟᱸᱜ ᱢᱚᱛᱞᱚᱵ ᱥᱟᱫᱷᱩ ᱢᱟᱨᱟᱱᱰᱤᱭᱟᱜ ᱮᱱᱴᱨᱤ ᱵᱚᱱ ᱧᱮᱞ ᱧᱟᱢᱟ, ᱩᱱᱤᱭᱟᱜ ᱰᱟᱱᱥ ᱵᱚᱱ ᱧᱮᱞ ᱧᱟᱢᱟ᱾ ᱯᱷᱩᱴᱵᱚᱞ ᱜᱨᱟᱣᱩᱱᱰ ᱨᱮᱢᱟ ᱩᱱᱤᱭᱟᱜ ᱥᱠᱤᱞ ᱦᱟᱨᱮᱠ ᱦᱚᱲ ᱵᱚᱱ ᱧᱮᱞ ᱠᱟᱜᱼᱟ, ᱟᱨ ᱦᱟᱨᱮᱠ ᱦᱚᱲ ᱩᱱᱤᱭᱟᱜ ᱥᱠᱤᱞ ᱨᱮᱱᱟᱜ ᱤᱱᱛᱮᱡᱟᱨ ᱨᱮᱵᱚᱱ ᱛᱟᱦᱮᱱ ᱠᱟᱱᱟ᱾ ᱞᱮᱠᱤᱱ ᱱᱤᱛᱚᱜ ᱫᱚ ᱴᱟᱭᱤᱢ ᱦᱮᱡ ᱪᱩᱠᱟᱹᱣ ᱠᱟᱱᱟ ᱠᱤ ᱩᱱᱤᱭᱟᱜ ᱡᱟᱦᱟᱸ ᱜᱟᱱᱟ, ᱮᱞᱵᱟᱢ ᱵᱷᱤᱰᱤᱭᱳ, ᱩᱱᱤᱭᱟᱜ ᱰᱟᱱᱥ ᱟᱨ ᱩᱱᱤᱭᱟᱜ ᱡᱟᱦᱟᱸ ᱰᱟᱱᱥ ᱨᱮ ᱪᱮᱫ ᱞᱮᱠᱟ ᱥᱠᱤᱞ ᱮ ᱩᱫᱩᱜ ᱫᱟᱲᱮᱭᱟᱜ ᱠᱟᱱᱟ, ᱚᱱᱟ ᱟᱵᱚ ᱦᱚᱸ ᱵᱚᱱ ᱧᱮᱞᱟ ᱜᱟᱛᱮ ᱠᱚ᱾ ᱢᱳᱵᱟᱭᱤᱞ ᱯᱷᱨᱮᱢ ᱠᱮ ᱟᱱᱫᱟᱨ, ᱢᱳᱵᱟᱭᱤᱞ ᱨᱮ ᱩᱱᱤᱭᱟᱜ ᱮᱞᱵᱟᱢ ᱵᱷᱤᱰᱤᱭᱳ ᱟᱵᱚ ᱵᱚᱱ ᱧᱮᱞ ᱫᱟᱲᱮᱭᱟᱜᱼᱟ ᱜᱟᱛᱮ ᱠᱚ᱾ ᱛᱚ ᱥᱟᱱᱟᱢ ᱠᱷᱚᱱ ᱢᱚᱡᱽ ᱠᱟᱛᱷᱟ ᱫᱚ ᱱᱚᱣᱟ ᱠᱟᱱᱟ᱾ ᱛᱚ ᱡᱚᱛᱚ ᱦᱚᱲ ᱤᱱᱛᱮᱡᱟᱨ ᱨᱮ ᱛᱟᱦᱮᱱ ᱛᱟᱵᱚᱱ ᱯᱮ᱾ ᱣᱮᱥᱮ ᱜᱟᱛᱮ ᱠᱚ, ᱤᱧᱟᱹᱜ ᱟᱯᱱᱟᱨᱟᱜ ᱚᱯᱤᱱᱤᱭᱚᱱ ᱤᱧ ᱞᱟᱹᱭ ᱯᱮ ᱠᱷᱟᱱ, ᱠᱟᱯᱷᱤ ᱡᱟᱹᱥᱛᱤ ᱮᱠᱥᱟᱭᱴᱮᱰ ᱢᱤᱱᱟᱹᱧᱟ ᱠᱤ ᱱᱚᱣᱟ ᱮᱞᱵᱟᱢ ᱵᱷᱤᱰᱤᱭᱳ ᱛᱤᱥ ᱦᱤᱡᱩᱜᱼᱟ ᱟᱨ ᱛᱤᱥ ᱤᱧ ᱧᱮᱞᱟ᱾ ᱟᱨ ᱢᱚᱛᱞᱚᱵ ᱤᱧ ᱥᱳᱪ ᱫᱟ ᱠᱤ ᱡᱚᱞᱫᱤ ᱠᱮ ᱡᱚᱞᱫᱤ ᱦᱮᱡ ᱞᱮᱱᱠᱷᱟᱡ ᱫᱚ, ᱪᱮᱫᱟᱜ ᱥᱮ ᱥᱟᱫᱷᱩ ᱢᱟᱨᱟᱱᱰᱤ ᱨᱮᱱ ᱯᱷᱮᱱᱥ ᱫᱚ ᱦᱟᱨᱮᱠ ᱦᱚᱲ ᱠᱟᱱ ᱜᱮᱭᱟ ᱵᱚᱱ, ᱟᱯᱮ ᱡᱚᱛᱚ ᱦᱚᱲ ᱱᱚᱣᱟ ᱦᱚᱸᱯᱮ ᱵᱟᱲᱟᱭ ᱜᱮᱭᱟ᱾ ᱮᱠᱪᱩᱭᱮᱞ ᱨᱮ ᱜᱟᱛᱮ ᱠᱚ, ᱯᱷᱩᱴᱵᱚᱞ ᱢᱤᱫᱴᱮᱱ ᱚᱱᱠᱟᱱᱟᱜ ᱠᱷᱮᱞ ᱠᱟᱱᱟ ᱡᱟᱦᱟᱸ ᱠᱷᱮᱞ ᱨᱮᱫᱚ ᱢᱚᱛᱞᱚᱵ ᱠᱟᱯᱷᱤ ᱡᱟᱹᱥᱛᱤ ᱢᱚᱛᱞᱚᱵ ᱵᱚᱰᱤ ᱨᱮᱱᱟᱜ ᱯᱨᱮᱠᱴᱤᱥ ᱦᱩᱭᱩᱜ ᱛᱟᱦᱮᱱᱟ, ᱠᱟᱯᱷᱤ ᱡᱟᱹᱥᱛᱤ ᱢᱚᱛᱞᱚᱵ ᱮᱠᱥᱟᱨᱥᱟᱭᱤᱡᱽ ᱦᱩᱭᱩᱜ ᱛᱟᱦᱮᱱᱟ᱾ ᱛᱚ ᱚᱱᱟ ᱣᱟᱡᱟ ᱛᱮ ᱩᱱᱤ ᱫᱚ ᱰᱟᱱᱥ ᱟᱨ ᱢᱤᱫᱴᱮᱱ ᱯᱷᱩᱴᱵᱚᱞ ᱠᱷᱮᱞ ᱫᱚᱱᱚ ᱫᱚ ᱟᱞᱟᱜᱽ ᱟᱞᱟᱜᱽ ᱪᱤᱡᱽ ᱠᱟᱱᱟ, ᱞᱮᱠᱤᱱ ᱵᱚᱦᱚᱛ ᱟᱪᱪᱷᱟ ᱛᱟᱹᱨᱤᱠᱟ ᱛᱮ ᱚᱱᱟ ᱜᱟᱱᱟ ᱨᱮ ᱦᱮᱱᱰᱮᱞ ᱠᱟᱜᱼᱟ ᱰᱟᱱᱥ, ᱟᱯᱮ ᱯᱮ ᱧᱮᱞ ᱠᱟᱜ ᱛᱟᱭ ᱜᱮᱭᱟ᱾ ᱟᱨ ᱱᱚᱣᱟ ᱡᱟᱦᱟᱸ ᱦᱤᱡᱩᱜ ᱠᱟᱱᱟ ᱮᱞᱵᱟᱢ, ᱱᱚᱣᱟ ᱨᱮᱦᱚᱸ ᱠᱩᱪ ᱟᱞᱟᱜᱽ ᱛᱟᱹᱨᱤᱠᱟ ᱛᱮᱜᱮ ᱟᱵᱚᱱ ᱧᱮᱞ ᱛᱟᱭᱟ ᱜᱟᱛᱮ ᱠᱚ᱾ ᱛᱚ ᱛᱤᱦᱤᱧᱟᱜ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱨᱮᱜᱩᱞᱟᱨ ᱟᱯᱰᱮᱴ ᱞᱟᱹᱜᱤᱫ ᱟᱵᱚᱣᱟᱜ ᱥᱟᱱᱛᱷᱟᱞ ᱥᱚᱢᱟᱡᱽ ᱠᱷᱚᱱ ᱨᱤᱞᱮᱴᱮᱰ ᱟᱯᱰᱮᱴ ᱵᱟᱲᱟᱭ ᱞᱟᱹᱜᱤᱫ ᱟᱵᱚ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱭᱩᱴᱩᱵᱽ ᱪᱮᱱᱮᱞ ᱡᱟᱹᱨᱩᱲ ᱥᱟᱵᱥᱠᱨᱟᱭᱤᱵ ᱛᱟᱵᱚᱱ ᱯᱮ ᱜᱟᱛᱮ ᱠᱚ᱾ ᱱᱚᱰᱮ ᱢᱚᱡᱽ ᱢᱚᱡᱽ ᱥᱟᱱᱛᱷᱟᱞᱤ ᱨᱮᱱᱟᱜ ᱤᱱᱯᱷᱚᱨᱢᱮᱴᱤᱵᱷ, ᱰᱚᱠᱩᱢᱮᱱᱴᱟᱨᱤ ᱟᱨ ᱥᱟᱛᱷ ᱨᱮ ᱱᱤᱭᱩᱡᱽ ᱴᱟᱭᱤᱯ ᱵᱷᱤᱰᱤᱭᱳ ᱵᱚᱱ ᱧᱮᱞ ᱧᱟᱢᱟ᱾ ᱛᱚ ᱢᱟ ᱮᱱᱠᱷᱟᱱ ᱟᱭᱢᱟ ᱟᱭᱢᱟ ᱥᱟᱨᱦᱟᱣ ᱛᱮᱦᱮᱧᱟᱜ ᱱᱚᱣᱟ ᱵᱷᱤᱰᱤᱭᱳ ᱨᱮ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱟᱯᱮᱭᱟᱜ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ ᱟᱭᱢᱟ ᱟᱭᱢᱟ ᱥᱟᱨᱦᱟᱣ ᱜᱟᱛᱮ ᱠᱚ᱾ ᱧᱟᱯᱟᱢ ᱠᱟᱱᱟ ᱵᱚᱱ ᱦᱟᱸᱜ ᱟᱨ ᱢᱤᱫᱴᱮᱱ ᱚᱱᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱜᱟᱛᱮ ᱠᱚ, ᱰᱤᱥᱠᱨᱤᱯᱥᱚᱱ ᱨᱮ ᱤᱧᱟᱹᱜ ᱤᱱᱥᱴᱟᱜᱨᱟᱢ ᱨᱮᱱᱟᱜ ᱞᱤᱝᱠ ᱢᱮᱱᱟᱜᱼᱟ, ᱚᱸᱰᱮ ᱯᱷᱚᱞᱳᱭᱤᱧ ᱯᱮ᱾ ᱯᱷᱮᱥᱵᱩᱠ ᱨᱮᱱᱟᱜ ᱞᱤᱝᱠ ᱢᱮᱱᱟᱜᱼᱟ, ᱚᱸᱰᱮ ᱪᱟᱞᱟᱣ ᱠᱟᱛᱮ ᱯᱷᱚᱞᱳᱭᱤᱧ ᱯᱮ᱾ ᱡᱟᱦᱟᱱᱟᱜ ᱱᱤᱭᱩᱡᱽ ᱟᱯᱮ ᱥᱮᱫ ᱡᱟᱦᱟᱸ ᱞᱮᱠᱟᱱᱟᱜ ᱜᱷᱚᱴᱱᱟ ᱜᱷᱟᱴᱟᱜ ᱠᱟᱱᱟ, ᱚᱱᱟ ᱤᱱᱥᱴᱟᱜᱨᱟᱢ ᱪᱷᱟ ᱚᱱᱟ ᱯᱷᱮᱥᱵᱩᱠ ᱨᱮ ᱟᱯᱮ ᱥᱮᱭᱟᱨ ᱛᱟᱵᱚᱱ ᱯᱮ, ᱛᱟᱠᱤ ᱟᱹᱰᱤ ᱢᱚᱡᱽ ᱵᱩᱡᱷᱟᱹᱜᱼᱟ ᱜᱟᱛᱮ ᱠᱚ᱾ ᱢᱤᱫᱴᱮᱡ ᱥᱩᱨᱮᱥ ᱢᱩᱨᱢᱩ ᱧᱩᱛᱩᱢᱟᱱ ᱢᱤᱫᱴᱮᱡ ᱫᱟᱫᱟᱭ ᱛᱟᱦᱮᱸ ᱞᱮᱱᱟ, ᱡᱟᱦᱟᱸ ᱫᱚ ᱯᱷᱮᱥᱵᱩᱠ ᱨᱮ ᱢᱤᱫᱴᱮᱡ ᱵᱷᱤᱰᱤᱭᱳ ᱥᱮᱱᱰ ᱟᱹᱫᱤᱧ ᱛᱟᱦᱮᱱᱟ ᱟᱨ ᱚᱱᱟ ᱵᱷᱤᱰᱤᱭᱳ ᱤᱧ ᱵᱮᱱᱟᱣ ᱞᱮᱫ ᱜᱮᱭᱟ᱾ ᱛᱚ ᱟᱹᱰᱤ ᱢᱚᱛᱞᱚᱵ ᱨᱟᱹᱥᱠᱟᱹᱧ ᱵᱩᱡᱷᱟᱹᱣ ᱠᱮᱫᱟ ᱠᱤ ᱟᱵᱚᱨᱮᱱ ᱥᱟᱱᱛᱷᱟᱞᱤ ᱚᱰᱤᱭᱮᱱᱥ ᱦᱚᱸ ᱱᱤᱛᱚᱜ ᱟᱹᱰᱤ ᱡᱟᱹᱥᱛᱤ ᱮᱠᱴᱤᱵᱷ ᱠᱚ ᱦᱮᱡ ᱪᱩᱠᱟᱹᱣ ᱠᱟᱱᱟ᱾ ᱜᱟᱛᱮ ᱠᱚ, ᱩᱱᱤ ᱥᱩᱨᱮᱥ ᱢᱩᱨᱢᱩ ᱫᱟᱫᱟ ᱫᱚ ᱵᱟᱝ, ᱡᱟᱦᱟᱸ ᱱᱤᱛᱚᱜ ᱠᱟᱯᱷᱤ ᱪᱟᱨᱪᱟ ᱨᱮ ᱢᱮᱱᱟᱭᱟ, ᱢᱤᱫᱴᱮᱡ ᱥᱩᱨᱮᱥ ᱢᱩᱨᱢᱩ ᱠᱟᱛᱮ ᱜᱮ ᱚᱠᱚᱭ ᱵᱚᱭᱦᱟ ᱢᱮᱱᱟᱭᱟ, ᱡᱟᱦᱟᱸ ᱫᱚ ᱱᱚᱣᱟ ᱵᱷᱤᱰᱤᱭᱳ ᱫᱚ ᱵᱟᱝ, ᱢᱤᱫᱴᱮᱡ ᱵᱷᱤᱰᱤᱭᱳ ᱥᱮᱱᱰ ᱟᱹᱫᱤᱧ ᱛᱟᱦᱮᱱᱟ ᱟᱨ ᱚᱱᱟ ᱨᱮᱱᱟᱜ ᱢᱤᱫᱴᱮᱡ ᱵᱷᱤᱰᱤᱭᱳ ᱦᱚᱸᱧ ᱵᱮᱱᱟᱣ ᱪᱩᱠᱟᱹᱣ ᱠᱟᱜᱼᱟ᱾ ᱛᱚ ᱜᱟᱛᱮ ᱠᱚ, ᱟᱯᱮ ᱦᱚᱸᱯᱮ ᱥᱮᱱᱰ ᱫᱟᱲᱮᱭᱟᱜᱼᱟ ᱟᱨ ᱡᱟᱦᱟᱸ ᱟᱯᱮ ᱟᱥᱯᱟᱥ ᱨᱮ ᱠᱚ ᱚᱱᱠᱟᱱᱟᱜ ᱜᱷᱚᱴᱱᱟ ᱦᱩᱭᱩᱜ ᱠᱟᱱᱟ, ᱡᱟᱦᱟᱸ ᱫᱚ ᱥᱳᱥᱟᱞ ᱢᱤᱰᱤᱭᱟ ᱨᱮᱵᱚ ᱟᱹᱜᱩ ᱫᱟᱲᱮᱭᱟᱜ ᱠᱮᱭᱟ, ᱚᱱᱠᱟ ᱟᱯᱮ ᱯᱮ ᱵᱩᱡᱷᱟᱹᱣ ᱫᱟ, ᱛᱚ ᱚᱱᱟ ᱵᱷᱤᱰᱤᱭᱳ ᱛᱩᱨᱟᱹᱱᱛ ᱟᱯᱮ ᱤᱧ ᱱᱚᱣᱟ ᱯᱷᱮᱥᱵᱩᱠ ᱨᱮᱯᱮ ᱵᱷᱮᱡᱟᱣ ᱫᱟᱲᱮᱭᱟᱹᱧᱟ, ᱥᱟᱛᱷ ᱨᱮ ᱣᱟᱴᱥᱮᱯ ᱨᱮᱦᱚᱸ ᱯᱮ ᱵᱷᱮᱡᱟᱣ ᱫᱟᱲᱮᱭᱟᱹᱧᱟ, ᱡᱟᱦᱟᱸᱭ ᱠᱚ ᱱᱟᱢᱵᱟᱨ ᱯᱮ ᱵᱟᱲᱟᱭ ᱠᱷᱟᱱ᱾ ᱟᱨ ᱵᱟᱯᱮ ᱵᱟᱲᱟᱭ ᱠᱷᱟᱱ ᱯᱷᱮᱥᱵᱩᱠ ᱨᱮ ᱦᱤᱡᱩᱜ ᱯᱮ, ᱤᱱᱵᱚᱠᱥ ᱨᱮ ᱦᱤᱡᱩᱜ ᱯᱮ, ᱰᱟᱭᱨᱮᱠᱴ ᱤᱧ ᱚᱸᱰᱮ ᱢᱮᱥᱮᱡᱽ ᱮᱢᱟ ᱯᱮ, ᱭᱟ ᱛᱚ ᱟᱯᱮ ᱤᱱᱥᱴᱟᱜᱨᱟᱢ ᱨᱮᱯᱮ DM ᱫᱟᱲᱮᱭᱟᱹᱧᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ, ᱟᱨ ᱢᱤᱫᱴᱮᱡ ᱵᱷᱤᱰᱤᱭᱳ ᱨᱮ ᱵᱚᱱ ᱧᱟᱯᱟᱢ ᱠᱟᱱᱟ᱾ ᱡᱚᱦᱟᱨ᱾